ᱵᱟᱭ ᱵᱟᱭ, ᱴᱷᱤᱠ ᱜᱮᱭᱟ᱾ ᱟᱨ ᱞᱮ ᱦᱤᱡᱩᱜᱼᱟ ᱦᱟᱸᱜ᱾ ᱵᱟᱭ ᱵᱟᱭ, ᱫᱩ ᱪᱟᱞᱟᱜ ᱢᱮ᱾ ᱵᱟᱭ ᱵᱟᱭ᱾ ᱪᱟᱞᱟᱜ ᱢᱮ, ᱪᱟᱞᱟᱜ ᱢᱮ, ᱫᱩ᱾ ᱤᱫᱤ ᱢᱮᱭᱟᱞᱮ, ᱪᱟᱞᱟᱜ ᱢᱮ ᱞᱮ ᱚᱲᱟᱜ᱾ ᱫᱮᱞᱟ, ᱫᱮᱞᱟ᱾ ᱪᱟᱞᱟᱜ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱠᱟᱱᱟ 16 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 4:30 ᱵᱟᱡᱮ᱾ ᱟᱨ ᱛᱮᱦᱮᱧ ᱫᱚ ᱱᱚᱜᱼᱚᱭ ᱱᱤᱛᱚᱜ ᱠᱷᱚᱱ ᱜᱮ ᱦᱟᱸᱜ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱟᱞᱮ ᱫᱚ ᱦᱟᱸᱜ ᱱᱚᱰᱮ ᱜᱮ ᱢᱮᱱᱟᱜ ᱞᱮᱭᱟ᱾ ᱟᱨ ᱵᱟᱹᱧ ᱞᱟᱹᱭ ᱟᱠᱟᱫ ᱯᱮ ᱚᱠᱟ ᱨᱮᱞᱮ ᱦᱮᱡ ᱟᱠᱟᱱᱟ ᱢᱮᱱᱛᱮ᱾ ᱟᱞᱮ ᱫᱚᱞᱮ ᱦᱮᱡ ᱟᱠᱟᱱᱟ ᱫᱟᱢᱯᱟᱲᱟ ᱠᱷᱚᱨᱥᱚᱛᱤ, ᱟᱹᱛᱩ ᱧᱩᱛᱩᱢ ᱦᱩᱭᱩᱜ ᱠᱟᱱᱟ ᱠᱷᱚᱨᱥᱚᱛᱤ᱾ ᱟᱨ ᱱᱚᱰᱮ ᱫᱚ ᱢᱟᱹᱭ ᱜᱤᱫᱽᱨᱟᱹ ᱢᱮᱱᱟᱭᱟ, ᱟᱞᱮᱭᱤᱡ ᱢᱟᱨᱟᱝᱵᱟ ᱦᱚᱯᱚᱱ ᱮᱨᱟ, ᱱᱚᱰᱮ ᱞᱮ ᱡᱟᱶᱟᱭ ᱟᱠᱟᱫᱮᱭᱟ ᱦᱟᱸᱜ᱾ ᱟᱫᱚ ᱱᱚᱰᱮ ᱜᱮᱞᱮ ᱦᱮᱡ ᱟᱠᱟᱱᱟ ᱵᱷᱚᱠᱛᱟ ᱧᱮᱞ᱾ ᱦᱚᱞᱟ ᱵᱷᱚᱠᱛᱟ ᱦᱩᱭᱱᱟ, ᱟᱫᱚ ᱵᱷᱚᱠᱛᱟ ᱢᱟ ᱵᱟᱞᱮ ᱦᱮᱡ ᱧᱟᱢ ᱞᱮᱫ ᱛᱟᱦᱮᱱᱟ᱾ ᱵᱷᱚᱠᱛᱟ ᱧᱮᱞ ᱜᱮᱞᱮ ᱦᱮᱡ ᱞᱮᱱᱟ, ᱟᱫᱚ ᱵᱷᱚᱠᱛᱟ ᱫᱚ ᱵᱟᱞᱮ ᱥᱮᱱ ᱧᱟᱢ ᱞᱮᱫᱼᱟ᱾ ᱟᱞᱮ ᱥᱟᱯᱲᱟᱣ ᱵᱟᱲᱟ ᱛᱮᱜᱮ, ᱥᱮᱱ ᱵᱟᱲᱟ ᱛᱮᱜᱮ ᱵᱷᱚᱠᱛᱟ ᱫᱚ ᱪᱟᱵᱟᱭᱮᱱᱟ ᱡᱚᱛᱚᱣᱟᱜ᱾ ᱟᱨ ᱦᱚᱞᱟ ᱧᱤᱫᱟᱹ ᱫᱚ ᱰᱟᱱᱥ ᱠᱚ ᱦᱩᱭ ᱵᱟᱲᱟᱭᱮᱱᱟ, ᱤᱱᱠᱟᱹ ᱚᱱᱟ ᱠᱚᱢᱯᱤᱴᱤᱥᱚᱱ ᱰᱟᱱᱥ ᱦᱩᱭᱱᱟ᱾ ᱟᱫᱚ ᱰᱟᱱᱥ ᱧᱮᱞ ᱜᱮᱞᱮ ᱪᱟᱞᱟᱣ ᱞᱮᱱᱟ ᱟᱹᱭᱩᱵ ᱵᱮᱲᱟ᱾ ᱛᱚ ᱤᱧ ᱫᱚ ᱵᱟᱹᱧ ᱪᱟᱞᱟᱣ ᱞᱮᱱᱟ, ᱵᱟᱹᱦᱩ ᱛᱟᱠᱚ ᱠᱚ ᱪᱟᱞᱟᱣ ᱞᱮᱱᱟ᱾ ᱟᱨ ᱤᱧ ᱫᱚ ᱥᱮᱛᱟᱜ ᱥᱮᱛᱟᱜ ᱤᱧ ᱪᱟᱞᱟᱣ ᱞᱮᱱᱟ᱾ ᱟᱨ ᱱᱩᱠᱩ ᱦᱚᱸ ᱥᱮᱛᱟᱜ ᱥᱮᱛᱟᱜ ᱠᱚ ᱪᱟᱞᱟᱣ ᱠᱟᱱᱟ, 4 ᱵᱟᱡᱮ ᱥᱮᱱ ᱠᱚ ᱪᱟᱞᱟᱣ ᱠᱟᱱᱟ᱾ ᱟᱨ ᱤᱧ ᱦᱚᱸ, ᱤᱧ ᱫᱚ 5:30 ᱵᱟᱡᱮ ᱥᱮᱫ ᱤᱧ ᱪᱟᱞᱟᱣ ᱠᱟᱱᱟ᱾ ᱟᱫᱚ ᱢᱤᱫᱴᱟᱝ ᱵᱟᱨᱭᱟ ᱰᱟᱱᱥ ᱤᱧ ᱥᱮᱱ ᱧᱟᱢ ᱞᱮᱫ ᱛᱟᱦᱮᱱᱟ, ᱤᱱᱟᱹᱜᱮ᱾ ᱟᱨ ᱪᱚᱞᱚ, ᱛᱮᱦᱮᱧ ᱫᱚ ᱦᱟᱸᱜ ᱚᱱᱛᱮ ᱯᱟᱛᱟ ᱴᱟᱺᱰᱤ ᱥᱮᱱ ᱜᱮ ᱦᱟᱸᱜ ᱫᱟᱬᱟᱱ ᱪᱟᱞᱟᱣ ᱦᱩᱭᱩᱜᱼᱟ᱾ ᱛᱚ ᱛᱮᱦᱮᱧ ᱢᱚᱱᱮ ᱞᱮᱫ ᱛᱟᱦᱮᱱᱤᱧ ᱯᱟᱛᱟ ᱦᱩᱭᱩᱜᱼᱟ, ᱢᱮᱱᱠᱷᱟᱱ ᱛᱮᱦᱮᱧ ᱦᱚᱸ ᱯᱟᱛᱟ ᱵᱟᱝ ᱦᱩᱭᱩᱜᱼᱟ᱾ ᱛᱚ ᱟᱹᱰᱤ ᱵᱮᱠᱟᱨ ᱮᱱᱟ, ᱞᱚᱥ ᱮᱱᱟᱞᱮ᱾ ᱟᱫᱚ ᱤᱧ ᱫᱩᱧ ᱢᱚᱱᱮ ᱞᱮᱫᱼᱟ ᱛᱮᱦᱮᱧ ᱦᱚᱸ ᱯᱟᱛᱟ ᱦᱩᱭᱩᱜᱼᱟ ᱯᱟᱞᱮᱱ᱾ ᱢᱟᱲᱟᱝ ᱫᱷᱟᱣ ᱫᱚ ᱛᱮᱦᱮᱧ ᱦᱚᱸ ᱯᱟᱛᱟ ᱦᱩᱭ ᱞᱮᱱᱟ, ᱫᱚᱥᱟᱨ ᱫᱤᱱ ᱦᱚᱸ ᱯᱟᱛᱟ ᱦᱩᱭ ᱞᱮᱱᱟ, ᱚᱱᱟ ᱤᱭᱟᱹ ᱯᱟᱛᱟ, ᱴᱟᱢᱟᱠ ᱯᱟᱛᱟ᱾ ᱟᱫᱚ ᱛᱮᱦᱮᱧ ᱵᱟᱝ ᱦᱩᱭᱩᱜ ᱠᱟᱱᱟ ᱱᱤᱭᱟᱹ ᱫᱷᱟᱣ ᱫᱚ᱾ ᱟᱫᱚ ᱟᱹᱲᱤᱥ ᱜᱮ ᱵᱩᱡᱷᱟᱹᱜ ᱠᱟᱱᱟ᱾ ᱦᱩᱭᱱᱟ, ᱦᱚᱞᱟ ᱨᱮ ᱦᱩᱭ ᱟᱠᱟᱱᱟ᱾ ᱢᱩᱰᱟᱹ ᱰᱟᱱᱥ ᱦᱩᱭᱱᱟ, ᱢᱩᱰᱟᱹ ᱮᱱᱮᱡ᱾ ᱟᱫᱚ ᱦᱚᱞᱟ ᱧᱤᱫᱟᱹ ᱦᱩᱭᱱᱟ, ᱧᱤᱫᱟᱹ ᱢᱟ ᱵᱟᱞᱮ ᱪᱟᱞᱟᱣ ᱞᱮᱱᱟ᱾ ᱟᱨ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱷᱤᱰᱤᱭᱳ ᱛᱟᱵᱚᱱ ᱧᱮᱞ ᱯᱮ᱾ ᱟᱨ ᱱᱤᱛᱚᱜ ᱫᱚ ᱱᱚᱜᱼᱚᱭ ᱵᱟᱹᱦᱩ ᱫᱚ ᱛᱩᱨᱵᱩᱡᱽ ᱮ ᱡᱚᱡᱚᱢ ᱠᱟᱱᱟ᱾ ᱪᱟᱵᱟ ᱠᱟᱛᱮ᱾ ᱟᱨ ᱤᱧ ᱫᱚ ᱱᱤᱛᱚᱜ ᱜᱮ ᱫᱟᱠᱟᱧ ᱡᱚᱢ ᱟᱠᱟᱫ ᱛᱮ ᱱᱚᱜᱼᱚᱭ ᱟᱨᱟᱢ ᱦᱩᱭ ᱟᱠᱟᱱᱟ᱾ ᱦᱚᱸ, ᱱᱤᱛᱚᱜ ᱫᱟᱠᱟ ᱡᱚᱢ ᱠᱟᱛᱮ ᱛᱟᱨᱵᱩᱡᱽ ᱮ ᱡᱚᱢ ᱟᱠᱟᱫᱟ᱾ ᱟᱫᱚ ᱛᱩᱨᱵᱩᱡᱽ ᱫᱚ ᱢᱤᱫ ᱠᱮᱪᱟᱜ ᱤᱧ ᱡᱚᱢ ᱟᱠᱟᱫᱟ, ᱦᱩᱰᱤᱧ ᱦᱩᱰᱤᱧ ᱫᱷᱟᱨᱟ᱾ ᱟᱫᱚ ᱤᱧ ᱫᱚ ᱪᱮᱫ ᱵᱟᱨ ᱠᱮᱪᱟᱜ ᱤᱧ ᱡᱚᱢ ᱟᱠᱟᱫᱟ? ᱴᱷᱤᱠ ᱜᱮᱭᱟ, ᱤᱧ ᱫᱟᱠᱟ ᱟᱹᱣᱨᱤᱧ ᱡᱚᱢᱟ ᱥᱮᱛᱟᱜ ᱠᱷᱚᱱ᱾ ᱡᱟᱹᱯᱤᱫ ᱞᱮ ᱦᱚᱞᱟ ᱵᱮᱸᱜᱮᱫ ᱦᱩᱭ ᱟᱠᱟᱱᱟ᱾ ᱯᱩᱨᱟᱹ ᱩᱫᱽᱜᱟᱹᱨ ᱜᱮ ᱵᱩᱡᱷᱟᱹᱜ ᱠᱟᱱᱟ, ᱜᱚᱨᱚᱢ ᱜᱮ᱾ ᱵᱟᱦᱨᱮ ᱥᱮᱫ ᱨᱮ ᱢᱮᱱᱟᱜ ᱞᱤᱧᱟ ᱱᱤᱛᱚᱜ ᱫᱚ ᱱᱚᱛᱮ ᱨᱮ᱾ ᱡᱚᱡᱚ ᱫᱟᱨᱮ ᱢᱮᱱᱟᱜᱼᱟ ᱟᱨ ᱱᱚᱛᱮ ᱨᱮᱜᱮ ᱦᱚᱭ ᱵᱟᱡᱟᱜ ᱠᱟᱱᱟ ᱴᱷᱟᱱᱰᱟ ᱴᱷᱟᱱᱰᱟ᱾ ᱱᱚᱛᱮ ᱨᱮᱫᱚ ᱯᱩᱨᱟᱹ ᱫᱟᱨᱮ ᱢᱮᱱᱟᱜᱼᱟ ᱵᱟᱲᱜᱮ ᱥᱮᱱ᱾ ᱦᱳᱭ, ᱱᱚᱛᱮ ᱨᱮᱦᱚᱸ ᱢᱟᱫ ᱫᱟᱨᱮ ᱢᱮᱱᱟᱜᱼᱟ᱾ ᱟᱨ ᱱᱚᱣᱟ ᱫᱚ ᱩᱞ ᱫᱟᱨᱮ ᱠᱟᱱᱟ, ᱱᱚᱜᱼᱚ ᱱᱚᱛᱮ ᱨᱮ ᱢᱤᱫᱴᱤᱡ ᱢᱮᱱᱟᱜᱼᱟ᱾ ᱟᱨ ᱱᱚᱣᱟ ᱠᱚᱢᱟ ᱡᱚᱛᱚ ᱡᱚᱡᱚ ᱫᱟᱨᱮ᱾ ᱴᱷᱟᱱᱰᱟ ᱴᱷᱟᱱᱰᱟ ᱦᱟᱣᱟ ᱵᱟᱡᱟᱜ ᱠᱟᱱᱟ ᱱᱚᱛᱮ ᱨᱮᱜᱮ᱾ ᱩᱱᱟᱹᱜ ᱰᱷᱮᱨ ᱛᱩᱨᱵᱩᱡᱽ ᱮ ᱡᱚᱢ ᱠᱟᱜᱼᱟ ᱮᱠᱞᱟ ᱛᱮ ᱱᱚᱜᱼᱚᱭ᱾ ᱟᱫᱚ ᱩᱱᱟᱹᱜ ᱫᱟᱲᱮ ᱦᱚᱲ ᱫᱚ᱾ ᱮᱠᱞᱟ ᱜᱮ᱾ ᱡᱚᱢ ᱫᱟᱲᱮᱭᱟᱜ ᱯᱮ, ᱤᱧ ᱞᱮᱠᱟ ᱵᱟᱯᱮ ᱡᱚᱢ ᱫᱟᱲᱮᱭᱟᱜᱼᱟ᱾ ᱠᱟᱸᱜᱟᱲ᱾ ᱟᱢ ᱡᱩᱢᱲᱤ᱾ ᱡᱚᱛᱚ ᱦᱟᱹᱨ ᱪᱟᱵᱟᱭ ᱢᱮ᱾ ᱫᱟᱜ ᱛᱮᱛᱟᱝ ᱠᱟᱫᱤᱧ, ᱫᱟᱜ ᱟᱹᱜᱩᱭ ᱢᱮᱥᱮ᱾ ᱥᱯᱨᱟᱭᱤᱴ ᱠᱟᱱᱟ᱾ ᱥᱚᱸᱜᱮ ᱛᱮᱜᱮ ᱥᱟᱠᱟᱢ ᱧᱩᱨ ᱜᱚᱫᱚᱜᱼᱟ᱾ ᱱᱤᱛᱚᱜ ᱫᱚᱢ ᱡᱚᱜᱮᱜᱼᱟ ᱥᱮ ᱦᱟᱸᱜ? ᱟᱨ ᱥᱚᱸᱜᱮ ᱱᱚᱣᱟ ᱡᱚᱡᱚ ᱫᱟᱨᱮ ᱢᱮᱱᱟᱜᱼᱟ ᱥᱩᱨ ᱨᱮ, ᱥᱚᱸᱜᱮ ᱚᱴᱟᱝ ᱧᱩᱨ ᱜᱚᱫᱚᱜᱼᱟ᱾ ᱜᱚᱴᱟ ᱱᱚᱝᱠᱟ ᱛᱮ ᱯᱮᱨᱮᱡ ᱜᱚᱫᱚᱜᱼᱟ᱾ ᱟᱨ ᱥᱚᱸᱜᱮ ᱚᱱᱮ ᱟᱛᱨᱟ ᱚᱱᱮ ᱢᱮᱱᱟᱜ ᱜᱮᱭᱟ ᱛᱚ, ᱧᱩᱨ ᱠᱟᱱ ᱜᱮᱭᱟ ᱱᱤᱢ ᱥᱟᱠᱟᱢ ᱠᱚ ᱥᱮ ᱪᱮᱫ ᱠᱚ᱾ ᱟᱨ ᱠᱟᱬᱟ ᱦᱚᱲ ᱫᱚ ᱵᱟᱠᱚ ᱧᱮᱞᱟ᱾ ᱥᱤᱸᱡᱚ ᱠᱟᱱᱟ ᱥᱮ ᱱᱤᱢ? ᱱᱤᱢ ᱥᱟᱠᱟᱢ ᱠᱚ, ᱥᱤᱸᱡᱚ ᱥᱟᱠᱟᱢ ᱫᱚ ᱢᱮᱥᱟ᱾ ᱦᱳᱭ ᱛᱚ, ᱱᱤᱢ ᱜᱤᱧ ᱞᱟᱹᱭᱮᱫ ᱫᱚ᱾ ᱱᱚᱜᱼᱚ ᱱᱚᱸᱰᱮ ᱦᱚᱸ ᱱᱤᱢ ᱫᱟᱨᱮ ᱢᱮᱱᱟᱜ ᱫᱚ ᱥᱩᱨ ᱨᱮ᱾ ᱞᱟᱹᱭᱮᱫ ᱫᱚᱢ ᱱᱤᱢ ᱥᱟᱠᱟᱢ ᱠᱚ ᱥᱮ ᱪᱮᱫ ᱥᱟᱠᱟᱢ ᱠᱚ? ᱦᱳᱭ ᱛᱚ, ᱱᱤᱢ ᱜᱮ, ᱟᱫᱚ ᱡᱷᱟᱹᱞ ᱠᱷᱚᱱᱟᱜ ᱫᱚ ᱵᱟᱭ ᱧᱮᱞᱚᱜ ᱠᱟᱱ ᱫᱚ᱾ ᱠᱟᱬᱟ ᱦᱚᱲ ᱫᱚ ᱵᱟᱠᱚ ᱧᱮᱞᱚᱜ᱾ ᱦᱳᱭ᱾ ᱢᱟ ᱡᱷᱤ ᱵᱟᱭ ᱧᱮᱞᱚᱜ ᱠᱟᱱᱟ᱾ ᱠᱟᱬᱟ ᱡᱩᱫᱤᱧ ᱛᱟᱦᱮᱸ ᱠᱚᱜᱼᱟ, ᱟᱢ ᱦᱚᱸ ᱵᱟᱹᱧ ᱧᱮᱞ ᱧᱟᱢ ᱠᱮᱢᱟ᱾ ᱵᱟᱢ ᱧᱮᱞ ᱧᱟᱢᱤᱧ ᱜᱮᱭᱟ᱾ ᱠᱟᱬᱟᱭ ᱞᱟᱹᱭᱮᱫᱼᱟ᱾ ᱠᱟᱬᱟ ᱡᱩᱫᱤᱧ ᱛᱟᱦᱮᱸ ᱠᱚᱜᱼᱟ, ᱟᱢ ᱦᱚᱸ ᱵᱟᱹᱧ ᱧᱮᱞ ᱧᱟᱢ ᱠᱮᱢᱟ᱾ ᱞᱟᱹᱭ ᱢᱮ᱾ ᱤᱧ ᱯᱟᱸᱡᱟ ᱵᱟᱲᱟ ᱠᱮᱢᱟᱹᱧ, ᱞᱟᱹᱭ ᱤᱧ ᱵᱟᱹᱦᱩ ᱫᱚ ᱚᱠᱟᱭᱮᱱᱟᱭ? ᱯᱟᱸᱡᱟᱭᱤᱧ ᱠᱟᱱᱟ᱾ ᱚᱱᱠᱟ ᱯᱟᱸᱡᱟ ᱵᱟᱲᱟ ᱠᱮᱢᱟᱹᱧ᱾ ᱯᱟᱸᱡᱟᱭᱤᱧ ᱠᱟᱱᱟ᱾ ᱯᱟᱸᱡᱟᱭᱟ ᱵᱟᱢ ᱯᱟᱸᱡᱟᱭᱟ? ᱮᱭ, ᱟᱢ ᱫᱚ ᱥᱟᱨᱟ ᱜᱷᱟᱹᱲᱤᱡ ᱫᱟᱹᱲ ᱟᱹᱪᱩᱨ ᱥᱮ? ᱥᱟᱨᱟ ᱜᱷᱟᱹᱲᱤᱡ ᱠᱷᱮᱞᱟᱭ ᱱᱟ᱾ ᱥᱚᱵ ᱥᱚᱢᱚᱭ ᱫᱟᱹᱲ ᱟᱹᱪᱩᱨᱚᱜᱼᱟᱭ᱾ ᱢᱤᱫ ᱜᱷᱟᱹᱲᱤᱡ ᱦᱚᱸ ᱛᱷᱤᱨ ᱜᱮ ᱵᱟᱭ ᱛᱟᱦᱮᱱᱟ᱾ ᱡᱟᱸᱜᱟ ᱠᱚ ᱞᱚᱞᱚᱭ ᱠᱟᱱᱟ ᱥᱮ ᱵᱟᱝᱟ? ᱯᱩᱨᱟᱹ ᱞᱚᱞᱚ ᱜᱮ ᱵᱩᱡᱷᱟᱹᱜ ᱠᱟᱱᱟ ᱱᱚᱣᱟ᱾ ᱟᱨ ᱞᱟᱡ ᱫᱚ ᱞᱚᱞᱚᱭ ᱠᱟᱱᱟ ᱥᱮ ᱵᱟᱝ? ᱥᱚᱵ ᱥᱚᱢᱚᱭ ᱦᱟᱱᱛᱮ ᱫᱟᱹᱲᱟᱜᱼᱟ᱾ ᱩᱢ ᱮᱱᱟᱢ ᱟᱢ ᱫᱚ ᱱᱤᱛᱚᱜ ᱜᱮ ᱡᱮ? ᱦᱳᱭ᱾ ᱱᱤᱛᱚᱜ ᱜᱤᱧ ᱩᱢ ᱮᱱᱟ᱾ ᱫᱟᱠᱟ ᱫᱚᱢ ᱡᱚᱢ ᱠᱮᱫ? ᱫᱟᱠᱟ ᱡᱚᱢ ᱢᱮ, ᱛᱤᱨᱮᱢ ᱡᱚᱢᱟ ᱟᱫᱚ? ᱡᱚᱢᱟᱹᱧ ᱱᱤᱛᱚᱜ᱾ ᱡᱷᱤ ᱫᱚ ᱮᱱᱟᱝ ᱥᱮᱛᱟᱜ ᱠᱷᱚᱱᱟᱜ ᱫᱟᱠᱟ ᱜᱮ ᱟᱹᱣᱨᱤ ᱡᱚᱢᱟ᱾ ᱵᱟᱢ ᱡᱚᱢ ᱠᱟᱜᱼᱟ ᱥᱮ ᱥᱮᱛᱟᱜ ᱠᱷᱚᱱᱟᱜ? ᱪᱮᱫ ᱮᱢ ᱡᱚᱢ ᱞᱮᱫᱼᱟ? ᱚᱱᱟ ᱱᱟᱥᱛᱟ ᱜᱮ, ᱤᱰᱞᱤ? ᱤᱰᱞᱤ᱾ ᱟᱨ ᱪᱮᱫ, ᱛᱩᱨᱵᱩᱡᱽ? ᱛᱩᱨᱵᱩᱡᱽ, ᱢᱤᱫᱴᱤᱡ ᱛᱩᱨᱵᱩᱡᱽ ᱤᱧ ᱡᱚᱢ ᱠᱟᱜᱼᱟ᱾ ᱦᱮᱸ᱾ ᱨᱟᱢᱟᱢ ᱜᱮᱫ ᱠᱟᱹᱧ ᱠᱤᱱ ᱫᱚ? ᱦᱳᱭ, ᱟᱢ ᱢᱟᱢ ᱜᱮᱫ᱾ ᱜᱮᱫ ᱠᱟᱹᱧ ᱢᱮᱥᱮ᱾ ᱤᱧ ᱫᱚ ᱵᱟᱝ᱾ ᱨᱟᱢᱟ ᱛᱤᱧ ᱯᱩᱨᱟᱹ ᱡᱷᱟᱹᱞ ᱠᱟᱱᱟ ᱡᱟᱸᱜᱟ ᱨᱮᱱᱟᱜ᱾ ᱤᱧ ᱛᱮᱢᱟ ᱵᱟᱹᱧ ᱜᱮᱫ ᱫᱟᱲᱮᱭᱟᱜᱼᱟ᱾ ᱟᱹᱰᱤ ᱠᱚᱥᱴᱚ ᱛᱤᱧ ᱜᱮᱫᱟ ᱤᱧ ᱛᱮᱫᱚ ᱜᱮᱫ ᱠᱷᱟᱱ᱾ ᱜᱮᱫ ᱠᱟᱹᱧ ᱢᱮᱥᱮ᱾ ᱦᱮᱸ? ᱜᱮᱫ ᱠᱟᱹᱧ ᱢᱮ, ᱜᱮᱫ ᱠᱟᱹᱧ ᱢᱮ᱾ ᱜᱮᱫ ᱠᱟᱹᱧ ᱢᱮ᱾ ᱵᱟᱝ᱾ ᱤᱧ ᱫᱚ ᱵᱟᱹᱧ ᱫᱟᱲᱮᱭᱟᱢᱟ᱾ ᱪᱮᱫᱟᱜ ᱵᱟᱢ ᱫᱟᱲᱮᱭᱟᱜᱼᱟ? ᱜᱩᱨᱩᱣᱟᱨ ᱠᱟᱱᱟ᱾ ᱜᱩᱨᱩᱣᱟᱨ ᱟᱢ ᱫᱚᱢ ᱜᱮᱫ ᱮᱱᱟ? ᱨᱟᱢᱟ ᱫᱚ ᱤᱭᱟᱹ ᱜᱮᱛᱟᱢᱟ, ᱠᱷᱟᱹᱞᱤ ᱚᱱᱟ ᱥᱟᱭᱤᱰ ᱣᱟᱞᱟ ᱜᱮᱛᱟᱢ ᱫᱚ᱾ ᱟᱢ ᱠᱷᱟᱱᱮᱢ ᱜᱮᱫ ᱮᱱᱟ᱾ ᱜᱩᱨᱩᱣᱟᱨ ᱫᱚ ᱤᱭᱟᱹ ᱫᱚ᱾ ᱟᱡ ᱠᱷᱟᱱᱮ ᱜᱮᱫ ᱮᱱᱟ, ᱤᱧ ᱜᱮᱫ ᱥᱚᱢᱚᱭ ᱠᱷᱟᱱᱮ ᱞᱟᱹᱭᱟ ᱜᱩᱨᱩᱵᱟᱨ ᱠᱟᱱᱟ᱾ ᱥᱮᱭᱟᱱ᱾ ᱤᱧ ᱢᱮᱛᱟᱜ ᱢᱮ ᱛᱟᱦᱮᱸᱫ ᱜᱮᱫ ᱠᱟᱹᱧ ᱢᱮ᱾ ᱩᱱᱤ ᱚᱠᱚᱭ ᱠᱟᱱᱟᱭ? ᱥᱚᱵ ᱥᱚᱢᱚᱭ ᱨᱟᱜ᱾ ᱦᱟᱸᱰᱮ ᱥᱤᱢ ᱡᱚᱨᱚᱭᱮᱱ ᱛᱟᱭᱟ᱾ ᱥᱚᱵ ᱥᱚᱢᱚᱭ ᱠᱷᱮᱞ᱾ ᱠᱷᱮᱞ ᱞᱟᱹᱜᱤᱫ ᱦᱚᱨᱚᱵᱚᱨᱚᱜ ᱠᱟᱱᱟ᱾ ᱩᱱᱤ ᱧᱮᱞᱮ ᱢᱮ, ᱩᱱᱤ ᱚᱠᱚᱭ? ᱩᱱᱤ, ᱩᱱᱤ᱾ ᱦᱮᱸ᱾ ᱩᱱᱤ? ᱱᱤᱛᱚᱜ ᱟᱞᱮ ᱞᱮ ᱪᱟᱞᱟᱜ ᱞᱟᱹᱜᱤᱫ ᱰᱨᱟᱢᱟ ᱧᱮᱞ, ᱟᱨ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 11 ᱵᱟᱡᱮ᱾ ᱟᱹᱣᱨᱤ ᱮᱦᱚᱵᱚᱜᱼᱟ, ᱰᱟᱱᱥ ᱪᱟᱹᱞᱩ ᱦᱟᱛᱟᱲ ᱠᱟᱱᱟ᱾ ᱥᱮ? ᱦᱮᱸ? ᱰᱟᱱᱥ ᱪᱟᱹᱞᱩ ᱦᱟᱛᱟᱲ ᱠᱟᱱᱟ᱾ ᱰᱟᱱᱥ ᱫᱚ ᱮᱦᱚᱵ ᱟᱠᱟᱱᱟ ᱯᱟᱞᱮ, ᱢᱮᱞᱳᱰᱤ ᱦᱩᱭᱩᱜ ᱞᱟᱹᱜᱤᱫ᱾ ᱟᱢ ᱫᱚ ᱱᱤᱝᱠᱟᱹ ᱨᱮᱜᱮ ᱨᱮᱰᱤ ᱮᱱᱟᱢ? ᱚᱸᱰᱮ ᱪᱟᱞᱟᱣ ᱠᱟᱛᱮᱢ ᱫᱩᱲᱩᱵ ᱠᱚᱜᱼᱟ᱾ ᱪᱚᱞᱚ᱾ ᱟᱨ ᱟᱢ ᱫᱚ? ᱪᱚᱞᱚ᱾ ᱱᱤᱭᱟᱹ ᱱᱤᱝᱠᱟᱹ ᱨᱮᱜᱮ᱾ ᱦᱟᱯ ᱯᱮᱱᱴ ᱛᱮᱜᱮ᱾ ᱟᱨ ᱤᱧᱮ ᱢᱤᱛᱟᱹᱧ ᱠᱟᱱᱟ᱾ ᱧᱮᱞ ᱢᱮᱭᱟ᱾ ᱤᱧ ᱫᱚ ᱚᱠᱚᱭ ᱧᱮᱞᱤᱧᱟ? ᱵᱟᱠᱚ ᱧᱮᱞ ᱢᱮᱭᱟ, ᱤᱧ ᱦᱚᱸ ᱵᱟᱠᱚ ᱧᱮᱞ ᱢᱮᱭᱟ᱾ ᱛᱚᱵᱮ ᱜᱮ᱾ ᱱᱤᱛᱚᱜ ᱫᱚᱞᱮ ᱪᱟᱞᱟᱜ ᱠᱟᱱᱟ᱾ ᱧᱤᱫᱟᱹ ᱧᱤᱫᱟᱹ᱾ ᱧᱤᱫᱟᱹ ᱧᱤᱫᱟᱹ, ᱦᱮᱸ᱾ 11 ᱵᱟᱡᱮ᱾ ᱟᱹᱣᱨᱤ ᱮᱦᱚᱵᱚᱜᱼᱟ᱾ ᱥᱮ ᱪᱮᱫ? ᱟᱨ ᱱᱩᱭ ᱫᱚ ᱦᱤᱡᱩᱜᱼᱟᱭ, ᱨᱩᱣᱟᱹᱲᱟᱭ, ᱵᱟᱭ ᱧᱮᱞᱟ, ᱵᱟᱭ ᱠᱩᱥᱤᱭᱟᱜᱼᱟ᱾ ᱵᱟᱭ ᱠᱩᱥᱤᱭᱟᱜᱼᱟ ᱠᱚᱢᱯᱤᱴᱤᱥᱚᱱ ᱠᱚ᱾ ᱤᱧ ᱫᱚ ᱠᱚᱢᱯᱤᱴᱤᱥᱚᱱ ᱤᱧ ᱠᱩᱥᱤᱭᱟᱜᱼᱟ᱾ ᱵᱟᱭ ᱟᱸᱡᱚᱢᱚᱜ ᱠᱟᱱᱟ ᱥᱟᱭᱟᱫ᱾ ᱤᱭᱟᱹ ᱫᱚ ᱵᱟᱹᱧ ᱠᱩᱥᱤᱭᱟᱜᱼᱟ, ᱰᱨᱟᱢᱟ ᱫᱚ ᱵᱟᱹᱧ ᱠᱩᱥᱤᱭᱟᱜᱼᱟ, ᱤᱭᱟᱹ ᱞᱚᱝ ᱰᱨᱟᱢᱟ ᱫᱚ᱾ ᱰᱨᱟᱢᱟ ᱫᱚ ᱟᱹᱣᱨᱤ ᱥᱴᱟᱨᱴᱚᱜ ᱜᱮᱭᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱠᱷᱟᱹᱞᱤ ᱜᱮᱭᱟ ᱟᱨ ᱦᱚᱲ ᱠᱚᱦᱚᱸ ᱟᱹᱣᱨᱤ ᱠᱚ ᱦᱤᱡᱩᱜᱼᱟ᱾ ᱱᱤᱛᱚᱜ ᱠᱚ ᱥᱴᱟᱨᱴᱚᱜ ᱠᱟᱱᱟ ᱦᱮᱡ ᱦᱟᱸᱜ, ᱟᱨ ᱯᱩᱨᱟᱹ ᱯᱷᱩᱞᱩᱜ, ᱱᱚᱣᱟ ᱠᱚᱫᱚ ᱯᱩᱨᱟᱹ ᱯᱷᱩᱞᱩᱜ ᱦᱟᱸᱜ, ᱱᱚᱜᱼᱚᱭ ᱡᱮ ᱱᱤᱛᱚᱜ ᱡᱟᱦᱟᱸ ᱯᱮ ᱧᱮᱞᱮᱫ, ᱱᱚᱣᱟ ᱠᱚᱫᱚ ᱪᱮᱫ ᱦᱚᱸ ᱵᱟᱝ ᱠᱟᱱᱟ, ᱟᱨᱚ ᱯᱩᱨᱟᱹ ᱚᱵᱷᱟᱨ ᱯᱷᱩᱞ ᱜᱚᱫᱚᱜᱼᱟ ᱦᱟᱸᱜ ᱱᱚᱣᱟ ᱠᱚᱫᱚ᱾ The next day. ᱟᱡ ᱮᱠᱞᱟ ᱜᱮ ᱪᱟᱞᱟᱜᱼᱟᱭ, ᱟᱵᱚ ᱫᱚ ᱵᱟᱵᱚᱱ ᱪᱟᱞᱟᱜᱼᱟ᱾ ᱢᱟ ᱡᱷᱚᱞᱟ ᱠᱚ ᱞᱟᱫᱮᱭᱟᱭ ᱯᱮ ᱢᱟ᱾ ᱫᱮᱡ ᱠᱚᱣᱟᱭ ᱥᱮ? ᱟᱨ ᱮᱠᱞᱟ ᱜᱮ ᱪᱟᱞᱟᱜᱼᱟᱭ, ᱡᱷᱚᱞᱟ ᱠᱚ ᱤᱫᱤᱭᱟ᱾ ᱪᱚᱞᱚ, ᱪᱚᱞᱚ᱾ ᱵᱤᱴᱤ, ᱵᱟᱭ ᱵᱟᱭ᱾ ᱟᱢ ᱮᱠᱞᱟ ᱜᱮ ᱪᱟᱞᱟᱜ ᱢᱮ᱾ ᱪᱟᱞᱟᱜ ᱢᱮ᱾ ᱦᱮᱸ, ᱵᱟᱭ ᱵᱟᱭ᱾ ᱤᱫᱤ ᱢᱮᱭᱟᱞᱮ, ᱤᱫᱤ ᱢᱮᱭᱟᱞᱮ᱾ ᱤᱫᱤ ᱢᱮᱭᱟᱞᱮ, ᱫᱮᱞᱟ, ᱤᱫᱤ ᱢᱮᱭᱟᱞᱮ᱾ ᱤᱫᱤ ᱢᱮᱭᱟᱞᱮ, ᱪᱟᱞᱟᱜ ᱢᱮ ᱚᱲᱟᱜ᱾ ᱫᱮᱞᱟ, ᱫᱮᱞᱟ᱾ ᱪᱟᱞᱟᱜ᱾ ᱯᱟᱸᱡᱟ ᱠᱟᱱᱟᱭ᱾ ᱵᱟᱭ ᱵᱟᱭ, ᱫᱩ, ᱪᱟᱞᱟᱜ ᱢᱮ᱾ ᱵᱟᱭ ᱵᱟᱭ᱾ ᱪᱟᱞᱟᱜ ᱢᱮ, ᱪᱟᱞᱟᱜ ᱢᱮ, ᱫᱩ᱾ ᱵᱟᱭ ᱵᱟᱭ᱾ ᱵᱟᱭ ᱵᱟᱭ, ᱴᱷᱤᱠ ᱜᱮᱭᱟ᱾ ᱟᱨ ᱞᱮ ᱦᱤᱡᱩᱜᱼᱟ ᱦᱟᱸᱜ᱾ ᱦᱚᱸ, ᱢᱟ, ᱢᱟ, ᱵᱟᱭ ᱵᱟᱭ᱾ ᱵᱟᱭ ᱢᱮ ᱢᱟ᱾ ᱛᱟᱭᱚᱢ ᱠᱟᱛᱮ ᱵᱟᱭ ᱵᱟᱭ᱾ ᱵᱟᱭ ᱵᱟᱭ᱾ ᱩᱫᱽᱜᱟᱹᱨ ᱪᱟᱵᱟ ᱟᱠᱟᱱ ᱪᱮᱫ ᱞᱮᱠᱟ᱾ ᱱᱤᱛᱚᱜ ᱫᱚᱢ ᱠᱩᱥᱤᱭᱮᱱᱟ? ᱱᱤᱛᱚᱜ ᱫᱚ ᱟᱞᱮ ᱫᱚ ᱠᱚᱠᱯᱟᱲᱟ ᱨᱮᱞᱮ ᱟᱬᱜᱚ ᱟᱠᱟᱱᱟ᱾ ᱟᱨ ᱦᱟᱸᱰᱮ ᱠᱷᱚᱱ ᱜᱮ ᱚᱴᱳ ᱛᱮᱠᱚ ᱟᱹᱜᱩ ᱦᱚᱴᱚ ᱠᱟᱜ ᱞᱮᱭᱟ᱾ ᱵᱟᱵᱟ ᱦᱚᱲ ᱛᱟᱞᱮ ᱦᱟᱸᱜ, ᱩᱱᱤ ᱜᱮ ᱦᱟᱸᱜ ᱟᱹᱜᱩ ᱟᱠᱟᱫ ᱞᱮᱭᱟ ᱚᱴᱳ ᱛᱮ᱾ ᱦᱟᱱᱛᱮ ᱜᱟᱹᱰᱤ ᱫᱚ ᱤᱫᱤ ᱠᱟᱱᱟ ᱟᱨ ᱱᱤᱛᱚᱜ ᱦᱟᱸᱰᱮ ᱩᱱᱠᱩ ᱦᱟᱸᱜ ᱤᱫᱤ ᱦᱚᱴᱚ ᱠᱟᱠᱚ ᱠᱟᱱᱟ᱾ ᱱᱤᱛᱚᱜ ᱨᱩᱣᱟᱹᱲ ᱠᱟᱛᱮ ᱟᱨᱚ ᱚᱲᱟᱜ ᱞᱮ ᱪᱟᱞᱟᱜᱼᱟ᱾ ᱟᱨ ᱞᱮ ᱫᱩᱲᱩᱵ ᱦᱟᱛᱟᱲ ᱠᱟᱱᱟ᱾ ᱵᱟᱥ ᱯᱩᱨᱟᱹ ᱵᱷᱤᱲ ᱜᱮᱭᱟ, ᱚᱱᱟ ᱠᱷᱟᱹᱛᱤᱨ ᱟᱞᱮ ᱵᱟᱥ ᱛᱮ ᱵᱟᱞᱮ ᱦᱮᱡ ᱫᱟᱲᱮᱭᱟᱜ ᱠᱟᱱᱟ᱾ ᱯᱩᱨᱟᱹ ᱪᱳᱴᱳ ᱪᱳᱴᱳ ᱪᱟᱞᱟᱜ ᱠᱟᱱᱟ᱾ ᱵᱟᱥ ᱛᱮᱜᱮ ᱞᱮ ᱦᱮᱡ ᱠᱚᱜᱼᱟ, ᱱᱤᱛᱚᱜ ᱵᱚᱱ ᱥᱮᱴᱮᱨ ᱠᱚᱜᱼᱟ᱾ ᱵᱷᱳᱴ ᱥᱮᱴᱮᱨᱚᱜ ᱠᱟᱱᱟ ᱥᱮ, ᱵᱷᱳᱴ ᱠᱷᱟᱹᱛᱤᱨ ᱵᱟᱥ ᱠᱚ ᱩᱱᱟᱹᱜ ᱵᱟᱠᱚ ᱟᱹᱜᱩᱭᱮᱫᱼᱟ᱾ ᱟᱨ ᱯᱩᱨᱟᱹ ᱵᱷᱤᱲ ᱵᱷᱤᱲ ᱪᱟᱞᱟᱜ ᱠᱟᱱᱟ, ᱪᱳᱴᱳ ᱪᱳᱴᱳ᱾ ᱯᱩᱨᱟᱹ ᱵᱷᱤᱲ᱾ ᱵᱟᱝ ᱦᱤᱡᱩᱜ ᱥᱟᱱᱟᱭᱮᱫ ᱢᱮ ᱛᱟᱦᱮᱱᱟ? ᱛᱚᱵᱮ ᱞᱮ ᱤᱫᱤ ᱨᱩᱣᱟᱹᱲ ᱦᱚᱴᱚ ᱠᱟᱢᱟ, ᱦᱮᱸ? ᱜᱟᱹᱰᱤ ᱢᱟ ᱢᱮᱱᱟᱜ ᱜᱮᱫᱚ᱾ ᱜᱟᱹᱰᱤ ᱢᱟ ᱢᱮᱱᱟᱜ ᱜᱮᱫᱚ, ᱤᱫᱤ ᱨᱩᱣᱟᱹᱲ ᱦᱚᱴᱚ ᱠᱟᱜ ᱢᱮ᱾ ᱵᱤᱴᱤ ᱫᱚ ᱵᱟᱝ ᱦᱤᱡᱩᱜ ᱥᱟᱱᱟᱭᱮ ᱠᱟᱱ ᱛᱟᱦᱮᱱᱟ, ᱡᱚᱵᱚᱨᱡᱚᱥᱛᱤ ᱞᱮ ᱟᱹᱜᱩ ᱟᱠᱟᱫ ᱛᱟᱞᱮ, ᱤᱧ ᱛᱟᱦᱮᱱ ᱜᱮᱭᱟᱞᱮ᱾ ᱱᱚᱜᱼᱚᱭ ᱟᱹᱲᱤᱥᱚᱜ ᱠᱟᱱᱟᱭ᱾ ᱢᱟ ᱵᱟᱵᱟ ᱥᱟᱞᱟᱜ ᱨᱩᱣᱟᱹᱲ᱾ ᱨᱩᱣᱟᱹᱲ ᱢᱮ, ᱦᱮᱸ, ᱜᱟᱹᱰᱤ ᱢᱟ ᱢᱮᱱᱟᱜ ᱜᱮᱫᱚ, ᱚᱱᱟ ᱨᱮᱞᱮ ᱫᱮᱡ ᱜᱚᱫ ᱠᱟᱢᱟ ᱫᱚᱥᱨᱟ᱾ ᱟᱞᱮ ᱟᱛᱳᱢ ᱞᱟᱹᱭᱮᱫ ᱫᱚ, ᱤᱧ ᱫᱚ ᱪᱮᱫᱟᱜ ᱯᱮ ᱟᱹᱜᱩ ᱠᱤᱫᱤᱧᱟ? ᱟᱫᱚ ᱱᱤᱛᱚᱜ ᱨᱩᱣᱟᱹᱲ ᱜᱟᱱᱚᱜ ᱜᱮᱫᱚ᱾ ᱨᱩᱣᱟᱹᱲ ᱠᱟᱭᱟᱵᱚᱱ ᱵᱤᱴᱤ ᱫᱚ, ᱵᱷᱮᱡᱟ ᱨᱩᱣᱟᱹᱲ ᱠᱟᱭᱟᱵᱚᱱ, ᱦᱮᱸ? ᱵᱤᱴᱤ ᱫᱚ ᱦᱤᱡᱩᱜ ᱫᱚ ᱵᱟᱝ ᱥᱟᱱᱟᱭᱮ ᱠᱟᱱ ᱛᱟᱦᱮᱱᱟ, ᱞᱟᱹᱭ, "ᱪᱮᱫᱟᱜ ᱯᱮ ᱟᱹᱜᱩ ᱠᱤᱫᱤᱧᱟ?" ᱞᱟᱹᱭ, "ᱤᱧ ᱫᱚ ᱵᱟᱯᱮ ᱟᱹᱜᱩ ᱠᱤᱧᱟ ᱥᱮ ᱦᱩᱱᱟᱹᱝ?" ᱞᱟᱹᱭ, "ᱚᱸᱰᱮ ᱜᱤᱧ ᱛᱟᱦᱮᱸ ᱠᱚᱜᱼᱟ ᱦᱩᱱᱟᱹᱝ᱾" ᱟᱫᱚ ᱱᱤᱛᱚᱜ ᱜᱟᱱᱚᱜ ᱜᱮᱭᱟ, ᱜᱟᱹᱰᱤ ᱢᱟ ᱢᱮᱱᱟᱜ ᱜᱮᱭᱟ, ᱚᱱᱟ ᱛᱮᱞᱮ ᱫᱮᱡ ᱨᱩᱣᱟᱹᱲ ᱜᱚᱫ ᱠᱟᱭᱟ, ᱵᱷᱮᱡᱟ ᱨᱩᱣᱟᱹᱲ ᱠᱟᱭᱟᱞᱮ᱾ ᱟᱨ ᱱᱤᱛᱚᱜ ᱞᱟᱹᱭ, "ᱪᱮᱫᱟᱜ ᱪᱚ ᱱᱚᱰᱮ ᱯᱮ ᱟᱹᱜᱩ ᱠᱤᱫᱤᱧᱟ?" ᱞᱟᱹᱭ᱾ ᱟᱫᱚ ᱤᱫᱤ ᱨᱩᱣᱟᱹᱲ ᱠᱟᱢᱟᱞᱮ ᱱᱤᱛᱚᱜ, ᱦᱮᱸ? ᱦᱮᱸ᱾ ᱜᱟᱹᱰᱤ ᱢᱟ ᱢᱮᱱᱟᱜ ᱜᱮᱫᱚ, ᱩᱱᱤ ᱢᱟ ᱵᱟᱵᱟ ᱢᱮᱱᱟᱭ ᱜᱮ᱾ ᱜᱟᱹᱰᱤ ᱛᱮ ᱚᱱᱟ ᱛᱮᱞᱮ ᱵᱷᱮᱡᱟ ᱨᱩᱣᱟᱹᱲ ᱠᱟᱱᱟ, ᱦᱮᱸ? ᱱᱤᱛᱚᱜ ᱞᱮ ᱵᱷᱮᱡᱟ ᱨᱩᱣᱟᱹᱲ ᱠᱮᱭᱟ, ᱚᱱᱟ ᱜᱟᱹᱰᱤ ᱢᱟ ᱦᱟᱸᱜ ᱢᱮᱱᱟᱜ ᱜᱮᱫᱚ, ᱵᱟᱭ ᱨᱩᱣᱟᱹᱲ ᱠᱟᱜ ᱫᱚ᱾ ᱚᱱᱟ ᱛᱮᱞᱮ ᱵᱷᱮᱡᱟ ᱨᱩᱣᱟᱹᱲ ᱠᱮᱭᱟ᱾ ᱦᱮᱸ᱾ ᱱᱤᱭᱟᱹ ᱜᱮ ᱵᱷᱮᱡᱟ ᱨᱩᱣᱟᱹᱲ᱾ ᱦᱮᱸ ᱜᱮ᱾ ᱦᱮᱸ ᱜᱮ᱾ ᱜᱟᱹᱰᱤ ᱛᱟᱞᱮ ᱛᱤᱨᱮ ᱦᱤᱡᱩᱜ ᱠᱟᱱᱟ ᱦᱟᱸᱜ, ᱛᱟᱺᱜᱤ ᱨᱮ ᱢᱮᱱᱟᱜ ᱞᱮᱭᱟ᱾ ᱱᱚᱣᱟ ᱫᱚ ᱟᱞᱮᱭᱟᱜ ᱠᱚᱯᱯᱟᱲᱟ ᱵᱟᱡᱟᱨ, ᱦᱩᱰᱤᱧ ᱦᱩᱰᱤᱧ ᱵᱟᱡᱟᱨ ᱛᱟᱞᱮ᱾ ᱪᱚᱞᱚ ᱵᱤᱴᱤ, ᱨᱮᱰᱤᱜ ᱢᱮ, ᱱᱤᱛᱚᱜ ᱫᱚ ᱨᱮᱰᱤᱜ ᱢᱮ, ᱫᱮᱡ ᱜᱚᱫ ᱠᱟᱢᱟᱞᱮ᱾ ᱟᱫᱚ ᱜᱟᱹᱰᱤ ᱛᱟᱞᱮ ᱥᱮᱴᱮᱨᱚᱜ ᱠᱟᱱᱟ, ᱦᱟᱱᱮ ᱦᱟᱱᱛᱮ ᱠᱷᱚᱱᱟᱜ ᱦᱤᱡᱩᱜ ᱠᱟᱱᱟ᱾ ᱪᱟᱞᱟᱜ ᱟᱢ ᱥᱮ? ᱮᱱᱟᱝ ᱢᱟᱢ ᱞᱟᱹᱭᱮᱫ, ᱪᱮᱫᱟᱜ ᱯᱮ ᱟᱹᱜᱩ ᱠᱤᱫᱤᱧᱟ? ᱱᱤᱛᱚᱜ ᱴᱷᱤᱠ, ᱴᱷᱤᱠ, ᱱᱤᱛᱚᱜ ᱞᱮ ᱫᱮᱡ ᱜᱚᱫ ᱠᱟᱢᱟ᱾ ᱦᱮᱸ᱾ ᱮᱱᱟᱝ ᱮᱢ ᱞᱟᱹᱭᱮᱫᱼᱟ ᱥᱮ, ᱪᱮᱫᱟᱜ ᱯᱮ ᱟᱹᱜᱩ ᱠᱤᱫᱤᱧᱟ? ᱜᱟᱹᱰᱤ ᱦᱟᱱᱮ ᱥᱮᱴᱮᱨᱮᱱ ᱛᱟᱵᱚᱱᱟ, ᱟᱨ ᱧᱮᱞ ᱢᱮ᱾ ᱱᱚᱣᱟ ᱜᱟᱹᱰᱤ ᱨᱮᱜᱮ ᱵᱚᱱ ᱫᱮᱡ ᱜᱚᱫ ᱠᱟᱭᱟ᱾ ᱟᱵᱚ ᱫᱚ ᱚᱲᱟᱜ ᱨᱮᱵᱚᱱ ᱟᱬᱜᱚᱱᱟ ᱟᱨ ᱟᱡ ᱫᱚᱵᱚᱱ ᱫᱮᱡ ᱜᱚᱫ ᱠᱟᱭᱟ᱾ ᱵᱤᱴᱤ ᱠᱩᱥᱤᱜ ᱠᱟᱱᱟᱭ ᱟᱹᱰᱤ ᱡᱳᱨ, ᱚᱲᱟᱜ ᱥᱮᱴᱮᱨᱚᱜ ᱠᱟᱱᱟ᱾ ᱥᱮᱴᱮᱨᱮᱱᱟ ᱵᱚᱱ ᱟᱞᱮ ᱟᱹᱛᱩ᱾ ᱵᱤᱴᱤ, ᱥᱮᱴᱮᱨᱮᱱᱟ ᱵᱚᱱ ᱚᱲᱟᱜ, ᱟᱵᱚ ᱚᱲᱟᱜ᱾ ᱪᱩᱴᱤ ᱛᱟᱢ ᱦᱟᱞᱟᱝ ᱢᱮ᱾ ᱪᱩᱴᱤ ᱦᱟᱞᱟᱝ ᱛᱟᱢ, ᱪᱚ᱾ ᱦᱟᱹᱱᱤ ᱵᱟᱹᱵᱩ, ᱵᱟᱵᱚᱱ ᱫᱮᱡ ᱞᱮᱫᱮ᱾ ᱫᱮᱞᱟ, ᱫᱮᱞᱟ, ᱫᱮᱞᱟ᱾ ᱫᱮᱞᱟ, ᱫᱮᱞᱟ, ᱥᱟᱵ ᱢᱮ᱾ ᱥᱟᱵ ᱢᱮ, ᱥᱟᱵ ᱢᱮ᱾ ᱛᱟᱭᱚᱢ ᱨᱮ ᱪᱷᱚ ᱡᱚᱱ ᱞᱮ ᱫᱩᱲᱩᱵ ᱞᱮᱱᱟ᱾ ᱟᱨ ᱛᱟᱞᱟᱨᱮ ᱤᱭᱟᱹ, ᱢᱚᱬᱮ ᱦᱚᱲ᱾ 22 ᱡᱚᱱ, ᱱᱚᱣᱟ ᱦᱩᱰᱤᱧ ᱦᱩᱰᱤᱧ ᱜᱟᱹᱰᱤ ᱨᱮ 22 ᱡᱚᱱ᱾ ᱟᱞᱮ 12 ᱡᱚᱱ ᱞᱮ ᱞᱟᱹᱭᱮᱫ ᱛᱟᱦᱮᱱᱟ, 12 ᱡᱚᱱ᱾ ᱵᱟ, ᱟᱞᱮ 12 ᱡᱚᱱ᱾ 22 ᱡᱚᱱ ᱞᱮ ᱫᱮᱡ ᱠᱟᱱᱟ᱾